ᱟᱨ ᱮᱢᱚᱱ ᱥᱟᱜᱟᱫ ᱢᱮᱱᱟᱜᱼᱟ ᱥᱮ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱥᱩᱨᱩ ᱥᱩᱨᱩ ᱜᱮ ᱰᱟᱦᱟᱨ ᱟᱨ ᱯᱩᱨᱟᱹ ᱥᱟᱜᱟᱫ ᱢᱮᱱᱟᱜᱼᱟ ᱜᱚᱴᱟ ᱫᱷᱟᱨᱮ ᱛᱮᱜᱮ, ᱯᱩᱨᱟᱹ ᱡᱟᱢᱟ ᱠᱚᱨᱮ ᱞᱟᱴᱷᱟ ᱤᱫᱤᱭᱟᱞᱤᱧ ᱠᱟᱱᱟ ᱦᱟᱸᱜ᱾ ᱮ ᱵᱮᱴᱟ, ᱫᱷᱟᱨᱮ ᱫᱷᱟᱨᱮ ᱛᱮ ᱤᱭᱟᱹ ᱟᱞᱚᱢ ᱛᱟᱲᱟᱢᱟ᱾ ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱨᱤᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱱᱤᱛᱚᱜ ᱵᱟᱡᱟᱜ ᱠᱟᱱᱟ 7:30᱾ ᱛᱚ 7:30 ᱠᱷᱚᱱᱟᱜ ᱜᱮ ᱵᱞᱚᱜ ᱤᱧ ᱥᱴᱟᱨᱴ ᱮᱫᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱡᱷᱚᱛᱚ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱜᱼᱚᱭ ᱯᱮ ᱧᱮᱞ ᱫᱟᱲᱮᱭᱟᱹᱧ ᱠᱟᱱ ᱜᱮᱭᱟ, ᱢᱟᱱᱮ ᱦᱩᱛᱩᱢ ᱠᱚᱫᱚ ᱦᱩᱭ ᱠᱟᱱᱟ ᱟᱨ ᱪᱟ ᱧᱩ ᱠᱚᱫᱚ ᱟᱹᱣᱨᱤ ᱦᱩᱭᱩᱜᱼᱟ᱾ ᱟᱨ ᱨᱩᱴᱤᱧ ᱵᱮᱱᱟᱣ ᱞᱟᱹᱜᱤᱫᱼᱟ᱾ ᱛᱚ ᱨᱩᱴᱤ ᱵᱮᱱᱟᱣ ᱠᱟᱛᱮ ᱛᱟᱨᱯᱚᱨᱮ ᱦᱟᱸᱜ ᱡᱚᱵᱮ ᱨᱩᱴᱤ ᱠᱚ ᱵᱮᱱᱟᱣ ᱦᱩᱭ ᱞᱮᱱ ᱜᱮ ᱪᱟ ᱠᱚ ᱧᱩ ᱦᱩᱭᱩᱜᱼᱟ᱾ ᱛᱚ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱚ ᱛᱮᱦᱮᱧ ᱫᱚ ᱥᱟᱱᱰᱮ ᱠᱟᱱᱟ, ᱛᱚ ᱪᱚᱞᱚ ᱥᱟᱱᱰᱮ ᱨᱮ ᱪᱮᱫ ᱠᱚ ᱪᱤᱠᱟᱹ ᱦᱩᱭᱩᱜ ᱠᱟᱱᱟ, ᱛᱮᱦᱮᱧ ᱫᱚ ᱪᱷᱩᱴᱤ ᱫᱤᱱ ᱛᱚ᱾ ᱛᱚ ᱪᱚᱞᱚ ᱧᱮᱞ ᱛᱟᱵᱚᱱ ᱯᱮ᱾ ᱤᱧᱟᱹᱜ ᱛᱟᱭᱚᱢ ᱨᱮᱯᱮ ᱧᱮᱞᱮᱫ ᱜᱮᱭᱟ ᱡᱚᱱᱰᱨᱟ ᱵᱟᱲᱜᱮ, ᱛᱚ ᱵᱟᱨᱭᱟ ᱯᱮᱭᱟ ᱢᱮᱱᱟᱜᱼᱟ ᱡᱚᱱᱰᱨᱟ ᱫᱟᱨᱮ, ᱛᱚ ᱚᱱᱟ ᱨᱮᱜᱮ ᱡᱚ ᱠᱟᱱᱟ᱾ ᱛᱚ ᱟᱹᱰᱤ ᱪᱮᱦᱨᱟ ᱵᱩᱡᱷᱟᱹᱜ ᱠᱟᱱᱟ, ᱵᱟᱨᱭᱟ ᱯᱮᱭᱟ ᱨᱮᱦᱚᱸ ᱚᱲᱟᱜ ᱵᱷᱤᱛᱤᱨ ᱨᱮ ᱢᱮᱱᱟᱜᱼᱟ, ᱱᱚᱣᱟ ᱜᱮ ᱟᱹᱰᱤ ᱪᱮᱦᱨᱟ ᱧᱮᱞ ᱡᱚᱝ ᱛᱮ ᱵᱩᱡᱷᱟᱹᱜ ᱠᱟᱱᱟ᱾ ᱛᱚ ᱪᱚᱞᱚ ᱧᱮᱞ ᱛᱟᱵᱚᱱ ᱯᱮ᱾ ᱪᱟ ᱠᱚ ᱨᱩᱴᱤ ᱠᱚᱧ ᱵᱮᱱᱟᱣ ᱠᱟᱜᱼᱟ, ᱱᱚᱜᱼᱚᱭ ᱡᱚᱢ ᱦᱩᱭᱩᱜ ᱞᱟᱹᱜᱤᱫᱼᱟ᱾ ᱛᱚ ᱪᱚᱞᱚ ᱛᱚᱵᱮ ᱡᱚᱢ ᱦᱩᱭ ᱞᱮᱱ ᱜᱮ᱾ ᱟᱨ ᱱᱚᱣᱟ ᱫᱷᱟᱨᱮ ᱫᱚ ᱵᱟᱹᱵᱩ ᱛᱟᱹᱠᱤᱱ ᱢᱮᱱᱟᱜ ᱠᱤᱱᱟ, ᱛᱚ ᱪᱮᱫ ᱠᱚᱪᱚ ᱠᱤᱱ ᱪᱟᱹᱞᱩ ᱠᱟᱫᱟ, ᱯᱷᱳᱱ ᱨᱮ ᱫᱚᱢᱮ ᱟᱸᱡᱚᱢᱚᱜ ᱠᱟᱱᱟ᱾ ᱛᱚ ᱪᱚᱞᱚ ᱡᱚᱢ ᱦᱩᱭ ᱞᱮᱱ ᱜᱮ ᱱᱤᱛᱚᱜ ᱫᱚ᱾ ᱡᱚᱢ ᱠᱟᱛᱮ ᱦᱟᱸᱜ ᱵᱟᱹᱵᱩ ᱟᱡ ᱵᱟᱵᱟ ᱵᱟᱡᱟᱨᱤᱧ ᱠᱩᱞᱮᱭᱟ, ᱪᱮᱫ ᱠᱚ ᱟᱹᱜᱩᱭᱟᱭ ᱦᱟᱸᱜ᱾ ᱛᱮᱦᱮᱧ ᱫᱚ ᱨᱚᱵᱤᱵᱟᱨ ᱠᱟᱱᱟ ᱛᱚ, ᱡᱟᱦᱟᱱᱟᱜ ᱜᱤᱧ ᱢᱮᱛᱟᱭᱟ ᱟᱹᱜᱩ ᱠᱟᱜ ᱢᱮ᱾ ᱟᱨ ᱥᱚᱵᱽᱡᱤ ᱴᱚᱵᱽᱡᱤ ᱠᱚᱦᱚᱸ ᱠᱟᱹᱴᱤᱡ ᱵᱟᱹᱱᱩᱜ ᱛᱟᱞᱮᱭᱟ, ᱟᱨ ᱡᱟᱦᱟᱱᱟᱜ ᱜᱮ ᱡᱤᱞ ᱵᱟᱝᱠᱷᱟᱱ ᱦᱟᱹᱠᱩ ᱡᱟᱦᱟᱱᱟᱜ ᱜᱮ ᱛᱚ ᱠᱚᱨᱟᱣ ᱦᱩᱭᱩᱜᱼᱟ ᱛᱮᱦᱮᱧ ᱫᱚ᱾ ᱟᱨ ᱱᱤᱡᱟᱞᱟ ᱡᱚᱢ ᱧᱩ ᱦᱩᱭᱩᱜᱼᱟ, ᱟᱨ ᱪᱷᱩᱴᱤ ᱫᱤᱱ ᱛᱚ ᱠᱳᱱᱳ ᱛᱟᱲᱟᱦᱩᱲᱳ ᱨᱮᱱᱟᱜ ᱠᱳᱱᱳ ᱵᱮᱯᱟᱨ ᱜᱮ ᱵᱟᱹᱱᱩᱜᱼᱟ᱾ ᱛᱚ ᱪᱚᱞᱚ ᱡᱚᱢ ᱠᱟᱜ ᱦᱩᱭ ᱞᱮᱱ ᱜᱮ ᱱᱚᱣᱟ ᱨᱩᱴᱤ᱾ ᱛᱚ ᱟᱨ ᱤᱧ ᱫᱚ ᱨᱩᱴᱤᱧ ᱵᱮᱱᱟᱣᱟ ᱥᱮ ᱥᱩᱱᱩᱢ ᱟᱛᱮᱧ ᱵᱮᱱᱟᱣᱟ, ᱟᱨ ᱡᱩᱫᱤ ᱥᱩᱱᱩᱢ ᱠᱚ ᱵᱟᱹᱧ ᱢᱮᱥᱟᱜᱼᱟ ᱵᱟᱹᱠᱤᱱ ᱡᱚᱢᱟ ᱚᱠᱚᱭ ᱦᱚᱸ, ᱚᱠᱚᱭ ᱦᱚᱸ ᱵᱟᱹᱠᱤᱱ ᱠᱩᱥᱤᱭᱟᱜᱼᱟ ᱟᱨ ᱤᱧ ᱦᱚᱸ ᱵᱟᱹᱧ ᱠᱩᱥᱤᱭᱟᱜᱼᱟ᱾ ᱚᱱᱟ ᱠᱷᱟᱹᱛᱤᱨ ᱦᱟᱞᱠᱟ ᱦᱟᱞᱠᱟ ᱠᱟᱹᱴᱤᱡ ᱢᱟᱱᱮ ᱥᱩᱱᱩᱢ ᱨᱮ ᱵᱷᱟᱹᱡᱤ ᱠᱟᱛᱮ ᱜᱮ ᱨᱩᱴᱤᱧ ᱵᱮᱱᱟᱣᱟ᱾ ᱛᱚ ᱪᱚᱞᱚ ᱡᱚᱢ ᱦᱩᱭ ᱞᱮᱱ ᱜᱮ᱾ ᱛᱚ ᱱᱚᱜᱼᱚᱭ ᱵᱟᱹᱵᱩ ᱟᱡ ᱵᱟᱵᱟ ᱵᱟᱡᱟᱨᱮ ᱪᱟᱞᱟᱣ ᱞᱮᱱᱟ, ᱛᱚ ᱱᱚᱜᱼᱚᱭ ᱟᱹᱜᱩ ᱠᱟᱫᱟ ᱪᱮᱫ ᱠᱚ, ᱯᱮᱸᱭᱟᱡᱽ ᱠᱚ, ᱵᱤᱞᱟᱹᱛᱤ ᱠᱚ, ᱯᱚᱴᱚᱞ ᱠᱚ, ᱟᱨ ᱱᱚᱜᱼᱚᱭ ᱠᱟᱠᱨᱳᱞ᱾ ᱛᱚ ᱱᱩᱠᱩ ᱦᱟᱹᱠᱩᱭ ᱟᱹᱜᱩ ᱟᱠᱟᱫ ᱠᱚᱣᱟ᱾ ᱛᱚ ᱱᱩᱠᱩ ᱦᱟᱹᱠᱩ ᱥᱟᱥᱟᱝ, ᱵᱩᱞᱩᱝ ᱟᱨ ᱞᱮᱵᱩ ᱨᱚᱥ ᱠᱟᱹᱴᱤᱡ ᱤᱧ ᱮᱢᱟᱜ ᱠᱚ ᱛᱟᱦᱮᱸᱜᱼᱟ, ᱛᱚ ᱚᱱᱟ ᱢᱟᱠᱷᱟᱣ ᱫᱚᱦᱚ ᱟᱠᱟᱫ ᱠᱚᱣᱟᱹᱧ᱾ ᱛᱚ ᱱᱩᱠᱩ ᱜᱮ ᱱᱤᱛᱚᱜ ᱤᱧ ᱵᱷᱟᱹᱡᱤ ᱠᱚ ᱞᱟᱹᱜᱤᱫᱼᱟ᱾ ᱛᱚ ᱱᱚᱣᱟ ᱦᱟᱹᱠᱩ ᱞᱟᱹᱜᱤᱫ ᱤᱧ ᱨᱤᱫ ᱫᱚᱦᱚ ᱟᱠᱟᱫᱟ᱾ ᱱᱚᱣᱟ ᱫᱚ ᱵᱟᱴᱱᱟ ᱨᱤᱫ, ᱟᱨ ᱱᱚᱣᱟ ᱫᱚ ᱱᱚᱜᱼᱚᱭ ᱯᱮᱸᱭᱟᱡᱽ ᱨᱤᱫ, ᱟᱨ ᱱᱚᱣᱟ ᱫᱚ ᱵᱤᱞᱟᱹᱛᱤ ᱨᱤᱫ᱾ ᱛᱚ ᱱᱚᱜᱼᱚᱭ ᱵᱤᱞᱟᱹᱛᱤ ᱨᱤᱫ ᱠᱟᱛᱮᱧ ᱫᱚᱦᱚ ᱟᱠᱟᱫᱟ, ᱵᱮᱥᱤ ᱨᱤᱧ ᱜᱩᱸᱰᱟᱹ ᱟᱠᱟᱫᱼᱟ᱾ ᱟᱨ ᱦᱟᱱᱛᱮ ᱨᱮᱫᱚ ᱦᱟᱹᱠᱩ ᱵᱷᱟᱹᱡᱤ ᱦᱩᱭᱩᱜ ᱠᱟᱱ ᱛᱤᱧᱟᱹ᱾ ᱛᱚ ᱱᱩᱠᱩ ᱠᱚ ᱦᱩᱭᱮᱱ ᱛᱤᱧᱟᱹ, ᱩᱱᱠᱩ ᱩᱞᱴᱟᱹᱣ ᱟᱠᱚ ᱜᱮ᱾ ᱩᱛᱩ ᱤᱥᱤᱱ ᱦᱩᱭ ᱠᱟᱱᱟ᱾ ᱛᱚ ᱱᱚᱜᱼᱚᱭ ᱧᱮᱞ ᱯᱮ, ᱛᱚ ᱚᱱᱮ ᱯᱩᱨᱟᱹ ᱥᱤᱵᱤᱞ ᱜᱮ ᱧᱮᱞᱚᱜ ᱠᱟᱱᱟ᱾ ᱛᱚ ᱤᱥᱤᱱ ᱵᱟᱥᱟᱝ ᱫᱚ ᱦᱩᱭᱱᱟ, ᱟᱨ ᱱᱚᱜᱼᱚᱭ ᱪᱮᱠᱟᱧ ᱩᱫᱽᱜᱟᱹᱨ ᱪᱟᱵᱟ ᱟᱠᱟᱱᱟ, ᱧᱮᱞᱤᱧ ᱠᱟᱱ ᱜᱮᱭᱟ ᱯᱮ, ᱛᱚ ᱠᱟᱹᱴᱤᱡ ᱪᱩᱞᱩᱝ ᱛᱮᱜᱮ ᱤᱧ ᱫᱚ ᱩᱫᱽᱜᱟᱹᱨᱚᱜᱼᱟ᱾ ᱟᱨ ᱛᱮᱦᱮᱧ ᱫᱚ ᱜᱚᱨᱚᱢ ᱦᱚᱸ ᱜᱚᱨᱚᱢ ᱠᱟᱱ ᱜᱮᱭᱟ, ᱥᱤᱛᱩᱝ ᱠᱟᱜᱼᱟᱭ, ᱛᱚ ᱫᱚᱢᱮ ᱜᱚᱨᱚᱢ ᱵᱩᱡᱷᱟᱹᱜ ᱠᱟᱱᱟ᱾ ᱟᱨ ᱱᱚᱜᱼᱚᱭ ᱨᱟᱱᱱᱟ ᱚᱲᱟᱜ ᱨᱮᱜᱮ ᱢᱤᱱᱟᱹᱧᱟ, ᱛᱚ ᱯᱩᱨᱟᱹ ᱩᱫᱽᱜᱟᱹᱨ ᱪᱟᱵᱟᱭᱮᱱᱟ᱾ ᱟᱨ ᱱᱤᱛᱚᱜ ᱫᱚ ᱪᱚᱞᱚ ᱵᱟᱹᱴᱤ ᱴᱟᱹᱴᱭᱟᱹ ᱠᱚ ᱜᱟᱥᱟᱣ ᱦᱩᱭ ᱞᱮᱱ ᱜᱮ, ᱰᱷᱟᱵᱟ ᱰᱷᱟᱵᱟ ᱛᱤᱧ ᱫᱚᱦᱚ ᱠᱟᱫᱟ, ᱛᱚ ᱚᱲᱟᱜ ᱠᱚ ᱥᱟᱯᱷᱟ ᱥᱟᱹᱯᱷᱤ ᱦᱩᱭᱩᱜᱼᱟ, ᱚᱲᱟᱜ ᱠᱚᱧ ᱢᱩᱪᱷᱟᱹᱣ ᱞᱮᱜᱮ᱾ ᱱᱚᱜᱼᱚᱭ ᱛᱤᱱᱟᱹᱜ ᱱᱚᱝᱨᱟ ᱯᱮ ᱧᱮᱞ ᱮᱫᱟ, ᱯᱩᱸᱡᱤ ᱨᱮ ᱢᱮᱱᱟᱜᱼᱟ, ᱡᱚᱜ ᱯᱩᱸᱡᱤ ᱠᱟᱹᱫᱟᱹᱧ, ᱛᱚ ᱱᱚᱣᱟᱧ ᱜᱤᱰᱤ ᱠᱟᱜᱼᱟ᱾ ᱟᱨ ᱚᱸᱰᱮ ᱠᱟᱹᱴᱤᱡ ᱢᱮᱱᱟᱜᱼᱟ, ᱚᱱᱟ ᱦᱚᱸᱧ ᱜᱤᱰᱤ ᱠᱟᱜᱼᱟ᱾ ᱛᱚ ᱛᱮᱦᱮᱧ ᱫᱚ ᱪᱷᱩᱴᱤ ᱫᱤᱱ ᱠᱟᱱᱟ, ᱛᱚ ᱚᱱᱟ ᱠᱷᱟᱹᱛᱤᱨ ᱛᱩᱯᱩ ᱞᱟᱦᱟ ᱨᱮᱜᱮ ᱱᱚᱣᱟ ᱠᱚ ᱡᱚᱛᱚᱧ ᱥᱟᱯᱷᱟ ᱩᱛᱟᱹᱨᱟ᱾ ᱟᱨ ᱠᱚ ᱫᱤᱱ ᱫᱚ ᱚᱱᱠᱟ ᱥᱚᱢᱚᱭ ᱠᱚ ᱵᱟᱝ ᱦᱩᱭᱩᱜᱼᱟ, ᱟᱨ ᱞᱚᱜᱚᱱ ᱞᱚᱜᱚᱱ ᱢᱟᱱᱮ ᱤᱥᱤᱱ ᱵᱟᱥᱟᱝ ᱟᱨ ᱱᱩᱠᱤᱱ ᱥᱠᱩᱞ ᱵᱟᱱᱟ ᱦᱚᱲᱟᱜ, ᱚᱱᱟ ᱠᱷᱟᱹᱛᱤᱨ ᱜᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱮᱦᱮᱧ ᱫᱚ ᱛᱤᱱᱟᱹᱜ ᱪᱮᱦᱨᱟ ᱥᱤᱛᱩᱝ ᱠᱮᱫᱟᱭ᱾ ᱛᱚ ᱱᱚᱜᱼᱚᱭ ᱤᱧᱟᱹᱜ ᱛᱩᱯᱩ ᱠᱚ ᱦᱩᱭᱮᱱ ᱛᱤᱧᱟ ᱟᱨ ᱱᱤᱛᱚᱜ 12:30 ᱵᱟᱡᱟᱜ ᱠᱟᱱᱟ᱾ ᱛᱚ ᱟᱨ ᱤᱧ ᱫᱚ ᱦᱟᱸᱜ ᱱᱤᱛᱚᱜ ᱫᱚ ᱫᱟᱠᱟ ᱫᱚ ᱦᱟᱸᱜ ᱵᱟᱹᱧ ᱡᱚᱢᱟ, ᱛᱚ ᱵᱟᱹᱵᱩ ᱟᱡ ᱵᱟᱜᱮ ᱞᱟᱦᱟᱭ ᱡᱚᱢ ᱞᱟᱹᱜᱤᱫ ᱟᱭ᱾ ᱛᱚ ᱩᱱᱤ ᱞᱟᱹᱭ ᱫᱟᱭ ᱤᱧ ᱫᱚ ᱞᱟᱦᱟᱧ ᱡᱚᱢᱟ, ᱨᱮᱸᱜᱮᱡ ᱤᱧ ᱠᱟᱱᱟ᱾ ᱛᱚ ᱩᱱᱤ ᱜᱮ ᱞᱟᱦᱟᱧ ᱮᱢ ᱞᱟᱦᱟᱭᱟ, ᱛᱟᱨᱯᱚᱨᱮ ᱤᱧᱤᱧ ᱡᱚᱢᱟ᱾ ᱟᱨ ᱵᱟᱹᱵᱩ ᱫᱚ ᱡᱚᱢ ᱟᱠᱟᱫᱼᱟᱭ, ᱩᱱᱤ ᱫᱚ ᱛᱩᱯᱩ ᱥᱟᱯᱷᱟ ᱠᱟᱛᱮ, ᱛᱚ ᱩᱱᱤ ᱫᱚ ᱞᱟᱦᱟ ᱨᱮᱜᱮᱧ ᱮᱢ ᱠᱟᱫᱮᱭᱟ᱾ ᱛᱚ ᱩᱱᱤ ᱫᱚ ᱡᱚᱢ ᱟᱠᱟᱫᱟᱭ, ᱡᱚᱢ ᱠᱟᱛᱮ ᱱᱤᱛᱚᱜ ᱩᱱᱤ ᱠᱟᱹᱴᱤᱡ ᱨᱮᱥᱴ ᱫᱟᱭ, ᱛᱚ ᱢᱳᱵᱟᱭᱤᱞ ᱠᱚ ᱧᱮᱞ ᱵᱟᱲᱟᱭᱮᱫᱟᱭ᱾ ᱟᱨ ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱛᱟᱨᱟᱥᱤᱧ᱾ ᱛᱚ ᱱᱚᱜᱼᱚᱭ ᱵᱟᱹᱵᱩ ᱟᱨ ᱵᱟᱹᱵᱩ ᱛᱟᱹᱞᱤᱧ ᱞᱤᱧ ᱨᱮᱰᱤ ᱠᱟᱱᱟ, ᱛᱚ ᱪᱟᱞᱟᱜ ᱞᱟᱹᱜᱤᱫ ᱟᱹᱞᱤᱧ ᱟᱞᱮ ᱢᱟᱹᱭ ᱛᱟᱠᱚ ᱴᱷᱮᱱ᱾ ᱟᱨ ᱮᱱᱟᱝ ᱫᱚ ᱢᱟᱱᱮ ᱡᱚᱢ ᱵᱟᱲᱟ ᱠᱟᱛᱮ ᱨᱮᱥᱴ ᱦᱩᱭᱱᱟ, ᱟᱫᱚ ᱩᱱ ᱥᱚᱢᱚᱭ ᱫᱚ ᱵᱷᱤᱰᱤᱭᱳ ᱵᱟᱹᱧ ᱵᱮᱱᱟᱣ ᱞᱮᱫᱟ᱾ ᱛᱚ ᱟᱨ ᱱᱤᱛᱚᱜ ᱱᱚᱜᱼᱚᱭ ᱞᱤᱧ ᱪᱟᱞᱟᱜ ᱠᱟᱱᱟ, ᱛᱮᱭᱟᱨ ᱟᱠᱟᱱᱟᱞᱤᱧ᱾ ᱛᱚ ᱪᱚᱞᱚ ᱪᱟᱞᱟᱣ ᱦᱩᱭ ᱞᱮᱱ ᱜᱮ, ᱢᱟᱹᱭ ᱛᱟᱠᱚ ᱴᱷᱮᱱ ᱞᱤᱧ ᱪᱟᱞᱟᱜ ᱠᱟᱱᱟ᱾ ᱟᱨ ᱚᱱᱟᱜᱮ ᱟᱨᱠᱤ ᱪᱟᱞᱟᱜ ᱠᱟᱱᱟᱞᱤᱧ, ᱱᱤᱛᱚᱜ 5ᱴᱟ ᱵᱟᱡᱟᱜ ᱠᱟᱱᱟ᱾ ᱛᱚ 5ᱴᱟ ᱨᱮ ᱵᱟᱹᱵᱩ ᱥᱚᱵ ᱥᱚᱢᱚᱭ ᱜᱮ ᱞᱟᱹᱭᱫᱟ, "ᱵᱩᱱᱩ ᱛᱟᱠᱚ ᱴᱷᱮᱱᱤᱧ ᱪᱟᱞᱟᱜᱼᱟ, ᱵᱩᱱᱩ ᱛᱟᱠᱚ ᱴᱷᱮᱱᱤᱧ ᱪᱟᱞᱟᱜᱼᱟ᱾" ᱛᱚ ᱤᱫᱤᱭᱮ ᱠᱟᱹᱱᱟᱹᱧ᱾ ᱛᱚ ᱮᱢᱱᱤ ᱛᱮᱜᱮ ᱛᱟᱨᱟᱥᱤᱧ ᱵᱮᱲᱟ ᱫᱚ ᱤᱧᱟᱹᱜ ᱫᱚ ᱪᱮᱫ ᱦᱚᱸ ᱠᱟᱹᱢᱤ ᱵᱟᱝ ᱛᱟᱦᱮᱱᱟ᱾ ᱛᱚ 6ᱴᱟ ᱵᱟᱝ ᱵᱟᱡᱟᱣ ᱞᱮᱱᱠᱷᱟᱱ ᱫᱚ ᱪᱟ ᱦᱚᱸ ᱵᱟᱭ ᱧᱩ ᱦᱩᱭᱩᱜᱼᱟ ᱚᱱᱟ ᱞᱟᱦᱟ ᱨᱮᱫᱚ᱾ ᱛᱚ ᱚᱱᱟ ᱠᱷᱟᱹᱛᱤᱨ ᱜᱮ ᱢᱚᱱᱮᱭᱮᱫᱟᱹᱧ ᱪᱚᱞᱚ ᱠᱟᱹᱴᱤᱡ ᱤᱧ ᱤᱫᱤᱭᱮᱭᱟ, ᱮᱢᱱᱤ ᱛᱮᱜᱮ ᱮᱠᱞᱟ ᱮᱠᱞᱟ ᱛᱟᱦᱮᱱᱟᱭ᱾ ᱛᱚ ᱥᱟᱨᱟᱫᱤᱱ ᱜᱮ ᱪᱮᱫ ᱮ ᱪᱤᱠᱟᱹᱭᱟ ᱱᱩᱭ ᱚᱲᱟᱜ ᱵᱷᱤᱛᱤᱨ ᱨᱮ? ᱛᱚ ᱠᱟᱹᱴᱤᱡ ᱤᱧ ᱟᱹᱪᱩᱨ ᱟᱹᱜᱩᱭᱮᱭᱟ ᱟᱨ ᱚᱸᱰᱮ ᱫᱚ ᱟᱹᱠᱤᱱ ᱠᱷᱮᱞᱟᱠᱤᱱ ᱵᱩᱱᱩ ᱛᱟᱹᱠᱤᱱ, ᱟᱞᱮ ᱢᱟᱹᱭ ᱜᱤᱫᱽᱨᱟᱹ᱾ ᱛᱚ ᱪᱚᱞᱚ ᱛᱚᱵᱮ ᱪᱟᱞᱟᱣ ᱦᱩᱭ ᱞᱮᱱ ᱜᱮ᱾ ᱪᱚᱞᱚ ᱵᱮᱴᱟ, ᱪᱚ᱾ ᱟᱢᱟᱜ ᱤᱧ ᱫᱚ ᱚᱸᱰᱮ ᱵᱷᱟᱜᱮ ᱠᱚ ᱪᱚᱞᱚ ᱛᱚᱵᱮ ᱪᱟᱞᱟᱣ ᱦᱮᱡ ᱦᱩᱭ ᱞᱮᱱ ᱜᱮ᱾ ᱪᱚ᱾ ᱪᱟᱞᱟᱜ᱾ ᱦᱮᱸ? ᱡᱟᱢᱟ ᱠᱚ ᱵᱟᱹᱧ ᱦᱟᱹᱨ ᱟᱠᱟᱫ ᱛᱤᱧᱟᱹ, ᱛᱚ ᱦᱮᱡ ᱠᱟᱛᱮ ᱞᱤᱧ ᱦᱟᱹᱨᱟ, ᱩᱱᱟᱹᱜ ᱫᱚ ᱦᱟᱸᱜ ᱵᱟᱹᱞᱤᱧ ᱟᱹᱭᱩᱵᱚᱜᱼᱟ, ᱛᱚ ᱦᱮᱡ ᱠᱟᱛᱮ ᱦᱟᱹᱨ ᱦᱩᱭᱩᱜᱼᱟ ᱦᱟᱸᱜ᱾ ᱚᱫᱟ ᱚᱫᱟ ᱜᱮᱭᱟ ᱠᱟᱹᱴᱤᱡ ᱫᱚ᱾ ᱛᱚ ᱱᱚᱜᱼᱚᱭ ᱢᱟᱴᱷ ᱢᱟᱴᱷ ᱛᱮᱞᱤᱧ ᱛᱟᱲᱟᱢ ᱟᱠᱟᱫᱼᱟ, ᱟᱨ ᱵᱮᱥᱤ ᱫᱚ ᱵᱟᱝ ᱥᱟᱺᱜᱤᱧᱟ᱾ ᱛᱚ ᱱᱚᱣᱟ ᱢᱟᱴᱷ ᱯᱚᱨᱮ ᱜᱮ ᱪᱚᱞᱚ᱾ ᱵᱟᱝ ᱠᱟᱱᱟ᱾ ᱥᱮᱛᱟ ᱧᱮᱞᱛᱮ ᱵᱚᱛᱚᱨᱚᱜ ᱠᱟᱱᱟ᱾ ᱪᱚᱞᱚ᱾ ᱟᱨ ᱮᱢᱚᱱ ᱥᱟᱜᱟᱫ ᱢᱮᱱᱟᱜᱼᱟ ᱥᱮ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱥᱩᱨᱩ ᱥᱩᱨᱩ ᱜᱮᱭᱟ ᱰᱟᱦᱟᱨ ᱟᱨ ᱯᱩᱨᱟᱹ ᱥᱟᱜᱟᱫ ᱢᱮᱱᱟᱜᱼᱟ ᱜᱚᱴᱟ ᱫᱷᱟᱨᱮ ᱛᱮᱜᱮ, ᱯᱩᱨᱟᱹ ᱡᱟᱢᱟ ᱠᱚᱨᱮ ᱞᱟᱴᱷᱟ ᱤᱫᱤᱭᱟᱞᱤᱧ ᱠᱟᱱᱟ ᱦᱟᱸᱜ᱾ ᱮ ᱵᱮᱴᱟ, ᱫᱷᱟᱨᱮ ᱫᱷᱟᱨᱮ ᱛᱮᱫᱚ ᱟᱞᱚᱢ ᱛᱟᱲᱟᱢᱟ, ᱫᱚᱢᱮ ᱥᱟᱜᱟᱫ ᱞᱟᱴᱷᱟᱜ ᱠᱟᱱᱟ᱾ ᱱᱚᱣᱟ ᱠᱚ? ᱯᱩᱨᱟᱹ ᱡᱷᱟᱹᱞᱤᱭᱟᱢᱟ᱾ ᱟᱫᱚ? ᱯᱩᱨᱟᱹ ᱡᱷᱟᱹᱞᱤᱜ ᱠᱟᱱᱟ᱾ ᱤᱧᱟᱹᱜ ᱡᱟᱢᱟ ᱨᱮ᱾ ᱟᱨ ᱵᱟᱝᱜᱮ᱾ ᱪᱮᱫ ᱞᱟᱜᱟᱜ ᱠᱟᱱᱟ? ᱥᱮᱴᱮᱨ ᱟᱹᱜᱩ ᱠᱮᱫᱟᱞᱤᱧ᱾ ᱛᱚ ᱫᱮᱠᱷᱤ ᱪᱮᱫ ᱠᱚᱠᱚ ᱪᱤᱠᱟᱹᱭᱮᱫᱟ, ᱵᱟᱹᱞᱤᱧ ᱜᱚᱲᱚ ᱵᱟᱲᱟᱭᱟ, ᱵᱟᱹᱭ ᱵᱟᱹᱭ ᱛᱮᱞᱤᱧ ᱵᱚᱞᱚ᱾ ᱱᱩᱠᱩ, ᱱᱩᱠᱩ᱾ ᱱᱩᱠᱩ ᱞᱟᱡᱟᱣ ᱛᱮᱠᱚ ᱫᱟᱹᱲ ᱵᱚᱞᱚᱭᱮᱱᱟ᱾ ᱛᱚ ᱡᱟᱹᱯᱤᱫᱮᱫ ᱛᱟᱦᱮᱸ ᱟᱠᱚ ᱡᱚᱛᱚ ᱜᱮ, ᱟᱨ ᱟᱹᱞᱤᱧ ᱞᱤᱧ ᱰᱤᱥᱴᱟᱵ ᱠᱮᱫ ᱠᱚᱣᱟ ᱦᱮᱡ ᱠᱟᱛᱮ, ᱫᱚ ᱡᱚᱛᱚ ᱠᱚ ᱫᱟᱹᱲ ᱵᱮᱨᱮᱫ ᱮᱱᱟ᱾ ᱡᱚᱛᱚ ᱞᱤᱧ ᱰᱤᱥᱴᱟᱵ ᱠᱮᱫ ᱯᱮᱭᱟ, ᱦᱮᱸ, ᱡᱟᱹᱯᱤᱫ ᱡᱟᱹᱯᱤᱫ ᱛᱮ᱾ ᱛᱚ ᱛᱟᱞᱟᱭᱤᱡ ᱢᱟᱹᱭ ᱦᱚᱸ ᱦᱮᱡ ᱟᱠᱟᱱᱟᱭ᱾ ᱛᱚ ᱩᱱᱤ ᱵᱩᱱᱩ ᱨᱩᱣᱟᱹᱜ ᱠᱟᱱᱟᱭ, ᱱᱚᱰᱮ ᱜᱮᱠᱤᱱ ᱦᱮᱡ ᱟᱠᱟᱱᱟ᱾ ᱡᱟᱹᱯᱤᱫ ᱦᱚᱸ ᱞᱤᱧ ᱫᱟᱹᱲ ᱵᱮᱨᱮᱫ ᱦᱚᱪᱚ ᱠᱮᱫ ᱯᱮᱭᱟ᱾ ᱛᱚ ᱱᱚᱜᱼᱚᱭ ᱵᱩᱱᱩ ᱛᱟᱠᱚ ᱴᱷᱮᱱ ᱞᱤᱧ ᱦᱮᱡ ᱞᱮᱱᱟ, ᱟᱨ ᱱᱚᱜᱼᱚᱭ ᱵᱟᱹᱵᱩ ᱛᱟᱹᱠᱤᱱ ᱠᱤᱱ ᱠᱷᱮᱞ ᱦᱩᱭ ᱠᱮᱫᱟ, ᱪᱟᱞᱟᱜ ᱟᱹᱞᱤᱧ ᱟᱫᱚ᱾ ᱟᱨ ᱛᱟᱞᱟᱭᱤᱡ ᱛᱟᱠᱚ ᱦᱚᱸᱠᱚ ᱪᱟᱞᱟᱣᱱᱟ, ᱩᱱᱠᱩ ᱨᱩᱣᱟᱹᱜ ᱠᱟᱱᱟ ᱠᱚ᱾ ᱛᱟᱞᱟᱭᱤᱡ ᱢᱟᱹᱭ ᱦᱚᱸ ᱨᱩᱣᱟᱹᱜ ᱠᱟᱱᱟᱭ, ᱟᱨ ᱩᱱᱤ ᱦᱩᱰᱤᱧ ᱵᱩᱱᱩ ᱦᱚᱸ ᱡᱟᱦᱟᱸᱭ ᱢᱟᱹᱭ ᱦᱩᱭ ᱠᱟᱱᱟᱭ, ᱛᱚ ᱦᱩᱰᱤᱧᱤᱡ ᱩᱱᱤ ᱦᱚᱸ ᱨᱩᱣᱟᱹᱜ ᱠᱟᱱᱟᱭ᱾ ᱚᱠᱟᱨᱮ ᱫᱮᱡ ᱮᱱᱟᱭ ᱱᱩᱭ ᱫᱚ? ᱚᱠᱟᱨᱮᱢ ᱫᱮᱡ ᱮᱱᱟ? ᱮᱭ, ᱚᱱᱛᱮ ᱟᱞᱚᱵᱤᱱ ᱪᱟᱞᱟᱜᱼᱟ, ᱡᱟᱹᱱᱩᱢ ᱢᱮᱱᱟᱜᱼᱟ, ᱥᱤᱸᱡᱚ ᱡᱟᱹᱱᱩᱢ᱾ ᱚᱱᱛᱮ ᱨᱮ ᱥᱤᱸᱡᱚ ᱫᱟᱨᱮ ᱢᱮᱱᱟᱜᱼᱟ᱾ ᱟᱞᱚᱵᱤᱱ ᱪᱟᱞᱟᱜᱼᱟ᱾ ᱟᱞᱚᱵᱤᱱ ᱪᱟᱞᱟᱜᱼᱟ᱾ ᱛᱚ ᱴᱷᱤᱠ ᱜᱮᱭᱟ, ᱛᱚᱵᱮ ᱪᱟᱞᱟᱜ ᱟᱞᱟᱝ᱾ ᱫᱮᱞᱟ᱾ ᱪᱟᱞᱟᱜ ᱟᱹᱞᱤᱧ ᱟᱫᱚ, ᱟᱹᱞᱤᱧ ᱫᱚ ᱱᱚᱝᱠᱟ ᱜᱮᱞᱤᱧ ᱦᱤᱡᱩᱜᱼᱟ, ᱪᱟᱞᱟᱜ ᱟᱹᱞᱤᱧ, ᱦᱤᱡᱩᱜ ᱟᱹᱞᱤᱧ, ᱥᱮᱱᱚᱜ ᱟᱹᱞᱤᱧ, ᱧᱮᱞ ᱤᱫᱤ ᱠᱚᱣᱟᱞᱤᱧ᱾ ᱛᱚ ᱛᱚ ᱱᱚᱜᱼᱚᱭ ᱨᱩᱣᱟᱹᱲ ᱦᱮᱡ ᱱᱟᱞᱤᱧ ᱚᱲᱟᱜ, ᱟᱨ ᱱᱤᱛᱚᱜ ᱫᱚ ᱛᱤᱱᱟᱹᱜ ᱵᱟᱡᱟᱜ ᱠᱟᱱᱟ? 6:30᱾ ᱛᱚ 6:30 ᱵᱟᱡᱟᱣ ᱠᱟᱱᱟ᱾ ᱛᱚ ᱴᱷᱤᱠ ᱜᱮᱭᱟ, ᱛᱚᱵᱮ ᱫᱷᱩᱯ ᱠᱚ ᱟᱛᱟᱨ ᱦᱩᱭᱩᱜᱼᱟ ᱟᱨ ᱪᱟ ᱠᱚ ᱵᱮᱱᱟᱣ ᱦᱩᱭᱩᱜᱼᱟ, ᱪᱮᱫᱟᱜ ᱥᱮ ᱟᱡ ᱵᱟᱵᱟ ᱛᱟᱦᱮᱸ ᱠᱟᱱᱟ, ᱵᱟᱹᱞᱤᱧ ᱵᱮᱱᱟᱣ ᱦᱚᱴᱚ ᱠᱟᱫᱮᱭᱟ ᱪᱟ, ᱟᱹᱞᱤᱧ ᱢᱚᱛᱚ ᱦᱟᱸᱰᱮ ᱞᱤᱧ ᱧᱩᱣᱟᱱᱟ ᱪᱟ ᱠᱚ᱾ ᱛᱚ ᱪᱟ ᱠᱚᱞᱤᱧ ᱧᱩ ᱟᱹᱜᱩ ᱠᱟᱱᱟ ᱟᱹᱞᱤᱧ ᱫᱚ᱾ ᱛᱚ ᱱᱤᱛᱚᱜ ᱫᱚ ᱟᱡ ᱵᱟᱵᱟ ᱞᱟᱹᱜᱤᱫ ᱪᱟᱧ ᱵᱮᱱᱟᱣ ᱞᱮᱜᱮ᱾ ᱪᱮᱫ ᱵᱟᱡᱟᱜ ᱠᱟᱱᱟ ᱵᱮᱴᱟ? ᱛᱚ ᱴᱷᱤᱠ ᱜᱮᱭᱟ ᱛᱚᱵᱮ, ᱴᱟᱴᱟ᱾